ᱟᱞᱮ ᱱᱤᱛᱚᱜ ᱱᱚᱰᱮ ᱞᱮ ᱯᱷᱟᱨᱪᱟᱭᱮᱜᱼᱟ᱾ ᱱᱚᱜᱼᱚᱭ ᱧᱮᱞᱮᱫ ᱛᱟᱵᱚᱱᱟ ᱯᱮ, ᱡᱚᱛᱚ ᱦᱚᱲ ᱠᱚ ᱪᱷᱩᱴᱟᱹᱣ ᱠᱟᱱᱟ᱾ ᱱᱚᱣᱟ ᱠᱟᱹᱢᱤ ᱠᱚ ᱦᱩᱭᱩᱜ ᱠᱟᱱᱟ, ᱱᱚᱣᱟ ᱡᱚᱵᱽᱨᱟ ᱠᱚ ᱯᱷᱟᱨᱪᱟ ᱵᱟᱲᱟ ᱦᱩᱭᱩᱜ ᱠᱟᱱᱟ᱾ ᱱᱚᱜᱼᱚᱭ ᱯᱮ ᱧᱮᱞᱮᱫ ᱛᱟᱵᱚᱱᱟ᱾ ହଁ, ଚାଲିଛି ବର୍ତ୍ତମାନ। ᱡᱚᱦᱟᱨ ᱜᱮ ᱜᱚᱢᱠᱮ᱾ ତୀର୍ଥ ଭାଇ। ᱟᱹᱵᱤᱱᱟᱜ ᱧᱩᱛᱩᱢ ᱞᱟᱹᱭ ᱧᱚᱜ ᱛᱟᱵᱚᱱ ᱵᱤᱱ᱾ ᱟᱹᱞᱤᱧᱟᱜ ᱧᱩᱛᱩᱢ ᱫᱚ ᱵᱤᱡᱚᱭ ᱠᱩᱢᱟᱨ ᱦᱮᱢᱵᱨᱚᱢ᱾ ᱟᱹᱞᱤᱧ ᱞᱤᱧ ᱦᱮᱡ ᱟᱠᱟᱱᱟ ᱦᱟᱱᱮ ᱥᱟᱺᱜᱤᱧ ᱵᱩᱨᱩ ᱫᱷᱟᱨᱮ ᱠᱷᱚᱱ᱾ ᱟᱹᱞᱤᱧ ᱫᱚ ᱢᱤᱫᱴᱟᱝ ᱢᱩᱱᱤᱥᱤᱯᱟᱞᱤᱴᱤ ᱪᱟᱹᱠᱨᱤ ᱞᱤᱧ ᱧᱟᱢ ᱟᱠᱟᱫᱟ᱾ ᱟᱹᱵᱤᱱ ᱯᱤᱛᱷᱚ ᱞᱟᱹᱭ ᱧᱚᱜ ᱛᱟᱵᱚᱱ ᱵᱤᱱ, ᱚᱠᱟ ᱞᱮᱠᱟ ᱱᱚᱣᱟ ᱠᱟᱹᱢᱤ ᱵᱩᱡᱷᱟᱹᱜ ᱠᱟᱱᱟ? ᱟᱹᱰᱤ ᱵᱮᱥ᱾ ᱟᱹᱰᱤ ᱵᱮᱥ᱾ ᱜᱷᱟᱥ ᱠᱚ ᱵᱤᱱ ᱯᱚᱨᱤᱥᱠᱟᱨ ᱯᱚᱨᱤᱪᱷᱚᱱᱱᱚ ᱞᱮ ᱫᱚᱦᱚᱭᱮᱫᱼᱟ᱾ ᱟᱹᱰᱤ ᱠᱩᱥᱤ ᱞᱤᱧ ᱵᱩᱡᱷᱟᱹᱣᱮᱫᱼᱟ ᱡᱮ ᱟᱞᱮᱭᱟᱜ ᱥᱮᱱᱴᱟᱨ ᱨᱮᱱᱟᱜ ᱱᱚᱣᱟ ᱠᱩᱰᱟᱹᱢ ᱯᱟᱥᱴᱟ, ᱠᱩᱰᱟᱹᱢ ᱯᱟᱥᱴᱟ᱾ ᱥᱟᱯᱷᱟ ᱥᱩᱛᱨᱟᱹ ᱨᱮ ᱫᱚᱦᱚᱭᱮᱫᱼᱟ᱾ ᱠᱩᱰᱟᱹᱢ ᱯᱟᱥᱴᱟ ᱡᱟᱦᱟᱸ ᱠᱚ ᱢᱮᱛᱟᱜ ᱠᱟᱱᱟ ᱱᱟᱦᱟᱜ᱾ ᱚᱱᱟ ᱥᱟᱶᱛᱮ ᱱᱤᱛᱚᱜ ᱟᱹᱰᱤ ᱡᱳᱨᱥᱳᱨ ᱞᱮ ᱪᱷᱩᱴᱟᱹᱣ ᱠᱟᱱᱟ᱾ ᱥᱟᱹᱠᱞᱟᱹ ᱫᱟᱫᱟ ᱦᱮᱡ ᱜᱚᱫ ᱮᱱ ᱛᱟᱵᱚᱱᱟ᱾ ᱧᱮᱞ ᱵᱟᱲᱟ ᱤᱫᱤᱭᱟ ᱥᱟᱹᱨᱤ ᱥᱮ ᱠᱷᱟᱹᱞᱤ ᱠᱟᱹᱢᱤ ᱦᱩᱭᱩᱜ ᱠᱟᱱᱟ᱾ ᱟᱫᱚ ᱞᱟᱹᱭᱮᱫᱼᱟᱭ ᱵᱟᱝᱟ, ᱴᱷᱟᱹᱣᱠᱟᱹ ᱜᱮ ᱠᱟᱹᱢᱤ ᱪᱟᱹᱞᱩ ᱟᱠᱟᱱᱟ᱾ ᱟᱨᱦᱚᱸ ᱧᱮᱞ ᱠᱚᱣᱟ ᱱᱚᱛᱮ ᱦᱚᱸ ᱵᱷᱤᱰᱤᱭᱳ ᱠᱚ ᱞᱟᱹᱜᱤᱫ᱾ ᱱᱩᱭ ᱫᱚ ᱫᱩᱨᱜᱟ ᱢᱩᱨᱢᱩ, ᱢᱩᱨᱢᱩ ᱴᱷᱟᱹᱠᱩᱨ᱾ ᱪᱮᱫ ᱦᱚᱸ ᱵᱟᱭ ᱠᱟᱹᱢᱤ ᱠᱟᱱᱟ᱾ ᱟᱞᱮ ᱫᱚ ᱠᱚᱭᱚᱜ ᱵᱟᱲᱟ᱾ ᱠᱚᱭᱚᱜ ᱵᱟᱲᱟ ᱠᱟᱹᱢᱤ ᱧᱟᱢ ᱟᱠᱟᱫ ᱡᱮᱢᱚᱱ᱾ ᱟᱨ ᱱᱩᱭ ᱫᱚ ᱛᱟᱵᱚᱱ ᱵᱷᱚᱞᱟᱱᱴᱤᱭᱟᱨ᱾ ᱥᱟᱠᱟᱢᱮ ᱡᱚᱜᱮᱜᱼᱟ᱾ ᱧᱮᱞᱮ ᱠᱟᱱ ᱜᱮᱭᱟ ᱯᱮ ᱯᱟᱞᱮᱫ᱾ ᱟᱨ ᱱᱩᱠᱩ ᱫᱚ ᱜᱷᱟᱥ ᱠᱚ ᱚᱪᱚᱜ ᱜᱤᱰᱤ ᱠᱟᱜ ᱠᱟᱱᱟ ᱨᱟᱹᱜᱤ ᱛᱮ ᱥᱮ ᱟᱹᱲᱤᱥ ᱛᱮ᱾ ᱤᱭᱩᱴᱩᱵᱽ ᱨᱮᱜᱮ ᱞᱟᱝ ᱟᱲᱟᱜᱟ, ᱨᱮᱠᱚᱨᱰᱚᱜ ᱠᱟᱱᱟ ᱥᱮ ᱠᱷᱟᱹᱞᱤ ᱠᱟᱱᱟ? ᱭᱮᱥ, ᱨᱮᱠᱚᱨᱰᱤᱝ ᱦᱳ ᱨᱟᱦᱟ ᱦᱟᱭ᱾ ᱱᱤᱛᱚᱜ ᱵᱚᱱ ᱧᱮᱞᱮᱫ ᱠᱚᱣᱟ, ᱱᱩᱭ ᱟᱵᱚ ᱦᱟᱸᱰᱮ WW chance ᱵᱟᱭ ᱧᱟᱢ ᱞᱮᱫ ᱛᱮ ᱱᱚᱰᱮ ᱦᱮᱡ ᱟᱠᱟᱱᱟᱭ ᱦᱟᱸᱜ᱾ ᱚᱵᱷᱚᱭ ᱯᱚᱨᱤᱰᱟ᱾ ᱚᱵᱷᱚᱭ ᱯᱚᱨᱤᱰᱟ, ᱟᱫᱚ ᱫᱩᱠ ᱨᱮᱭᱟᱜ ᱠᱟᱛᱷᱟ, ᱟᱞᱮ ᱚᱸᱰᱮ ᱡᱟᱦᱟᱸ ᱞᱮᱠᱟᱛᱮ ᱟᱨ ᱡᱚᱱ ᱥᱮᱱᱟ ᱴᱷᱮᱱ ᱠᱷᱚᱱ ᱵᱟᱨ ᱡᱚᱠᱷᱟ ᱛᱟᱣᱟ ᱮ ᱡᱚᱢ ᱠᱟᱛᱮ ᱱᱚᱰᱮ ᱤᱱᱥᱴᱤᱴᱤᱭᱩᱴ ᱨᱮ ᱮᱰᱢᱤᱥᱚᱱ ᱮ ᱦᱟᱛᱟᱣ ᱟᱠᱟᱫ᱾ ᱢᱟᱱᱮ ᱢᱚᱴᱟ ᱵᱟᱠᱷᱨᱟ ᱛᱮ, ᱚᱱᱟ ᱨᱮ ᱤᱭᱟᱹ᱾ ᱤᱱᱟᱹ ᱛᱟᱭᱚᱢ ᱦᱟᱸᱜ ᱮ ᱪᱟᱞᱟᱜᱼᱟ, ᱤᱫᱤ ᱦᱚᱴᱚ ᱠᱟᱭᱟ ᱵᱚ ᱥᱟᱱᱟᱢ ᱠᱚᱛᱮ ᱜᱮ᱾ ᱧᱮᱞᱮᱫ ᱠᱚ ᱛᱟᱵᱚᱱᱟ ᱯᱮ᱾ ᱱᱤᱛᱚᱜ ᱫᱚ ᱜᱨᱮᱴ ᱠᱷᱚᱞᱤ ᱤᱱᱥᱴᱤᱴᱤᱭᱩᱴ ᱨᱮ ᱴᱨᱮᱱᱤᱝ ᱮ ᱦᱟᱛᱟᱣ᱾ ᱦᱳᱭ, ᱢᱟ ᱛᱚᱵᱮ ᱱᱤᱭᱟᱹ ᱯᱚᱨᱮ ᱟᱨᱦᱚᱸ ᱛᱟᱭᱱᱚᱢ᱾ ᱦᱳᱭ, ᱱᱩᱭ ᱫᱚ ᱨᱟᱢᱚ ᱠᱟᱱᱟᱭ᱾ ᱦᱳᱭ, ᱦᱳᱭ, ᱦᱳᱭ᱾ ᱟᱹᱵᱤᱱ ᱫᱚ ᱪᱮᱫ ᱵᱤᱱ ᱪᱤᱠᱟᱹᱭᱮᱫᱼᱟ ᱱᱚᱰᱮ ᱨᱟᱢᱚ? ᱞᱟᱹᱭ ᱛᱟᱵᱚᱱ ᱵᱤᱱ᱾ ᱟᱹᱞᱤᱧ ᱱᱚᱰᱮ ᱥᱟᱯ ᱥᱩᱛᱨᱟᱹᱭᱮᱫᱼᱟ ᱞᱤᱧ ᱠᱟᱹᱡ ᱛᱮᱦᱮᱧ ᱫᱚ᱾ ᱪᱮᱫ ᱯᱮᱱᱴ ᱠᱚ ᱥᱮ? ᱯᱮᱱᱴ ᱠᱚᱫᱚ ᱵᱟᱝᱟ, ᱠᱟᱹᱡ ᱜᱷᱟᱥ ᱠᱚᱞᱮ ᱥᱟᱯᱷᱟᱭᱮᱫᱼᱟ᱾ ᱛᱮᱦᱮᱧ ᱫᱚ ᱣᱟᱨᱠ ᱰᱮ ᱠᱟᱱ ᱛᱟᱞᱮᱭᱟ᱾ ᱵᱟᱨ ᱰᱮ? ᱣᱟᱨᱠ, ᱣᱟᱨᱠ᱾ ᱣᱟᱨᱠ ᱰᱮ ᱠᱟᱱᱟ, ᱡᱟ ᱠᱟᱹᱢᱤ ᱫᱤᱱ, ᱛᱮᱦᱮᱧ ᱫᱚ ᱥᱚᱱᱤᱵᱟᱨ ᱦᱳᱭ, ᱠᱟᱱᱟ᱾ ᱥᱚᱱᱤᱵᱟᱨ ᱫᱤᱱ ᱠᱟᱱᱟ᱾ ᱱᱚᱜᱼᱚ ᱱᱚᱝᱠᱟᱭ ᱯᱷᱟᱨᱪᱟᱭᱮᱫ ᱛᱟᱞᱮᱭᱟ, ᱱᱩᱭ ᱜᱚᱲᱚ ᱧᱚᱜ ᱟᱭ ᱠᱟᱱᱟᱞᱤᱧ᱾ ᱱᱚᱜᱼᱚᱭ ᱜᱷᱟᱥ᱾ ᱥᱚᱧᱡᱤᱵ ᱠᱩᱢᱟᱨ ᱱᱟᱭᱮᱠ᱾ ᱚᱠᱟ ᱞᱮᱠᱟ ᱢᱮᱱᱟᱜ ᱵᱤᱱᱟ, ᱥᱚᱧᱡᱤᱵ ᱠᱩᱢᱟᱨ ᱱᱟᱭᱮᱠ? ᱥᱟᱱᱛᱟᱲ ᱨᱚᱲ ᱵᱤᱱ ᱵᱩᱡᱷᱟᱹᱣ ᱫᱟᱲᱮᱭᱟᱜ ᱠᱟᱱᱟ? ᱵᱮᱥ ᱜᱮ, ᱦᱚᱸ᱾ ᱡᱮ ᱥᱟᱱᱛᱟᱲ ᱛᱮᱠᱤᱱ ᱨᱚᱲ ᱫᱟᱲᱮᱭᱟᱜ ᱠᱟᱱᱟ, ᱟᱹᱰᱤ ᱠᱩᱥᱤ ᱵᱩᱡᱷᱟᱹᱜ ᱠᱟᱱᱟ ᱱᱚᱰᱮ ᱦᱮᱡ ᱠᱟᱛᱮᱫ᱾ ᱟᱫᱚ ᱥᱩᱱᱟᱹᱨᱟᱢ ᱛᱟᱹᱠᱤᱱ ᱞᱮ ᱠᱩᱞᱤ ᱠᱤᱱᱟ, ᱱᱩᱠᱤᱱ ᱢᱟ ᱥᱮᱫᱟᱭ ᱢᱟᱨᱮ ᱜᱤᱫᱽᱨᱟᱹ ᱠᱟᱱᱟ ᱠᱤᱱ, ᱱᱩᱠᱤᱱ ᱠᱟᱹᱴᱤᱡ ᱠᱤᱱ ᱞᱟᱹᱭ ᱟᱸᱡᱚᱢ ᱟᱵᱚᱱᱟ᱾ ᱢᱟᱥᱮ, ᱱᱟᱯᱟᱭ ᱵᱟᱲᱟ ᱢᱮᱱᱟᱜ ᱵᱤᱱᱟ? ᱟᱨ ᱚᱠᱟ ᱞᱮᱠᱟ ᱱᱚᱣᱟ ᱟᱵᱚ ᱱᱚᱣᱟ ᱵᱞᱚᱜᱤᱝ ᱠᱚ ᱧᱮᱞ ᱠᱟᱛᱮ ᱚᱠᱟ ᱞᱮᱠᱟ ᱵᱤᱱ ᱵᱩᱡᱷᱟᱹᱣᱮᱫᱼᱟ? ᱱᱟᱯᱟᱭ ᱜᱮᱞᱤᱧ ᱵᱩᱡᱷᱟᱹᱣᱮᱫᱼᱟ᱾ ᱟᱫᱚ ᱥᱟᱵᱥᱠᱨᱟᱭᱤᱵ ᱵᱟᱲᱟᱭᱮᱫ ᱛᱟᱹᱞᱤᱧᱟ ᱵᱤᱱ ᱥᱮ ᱵᱟᱝ? ᱦᱚᱸ, ᱱᱤᱦᱟᱹᱛᱤ᱾ ᱱᱤᱦᱟᱹᱛᱤ᱾ ᱚ, ᱞᱟᱭᱤᱠ ᱟᱜ ᱵᱤᱱ, ᱥᱟᱵᱥᱠᱨᱟᱭᱤᱵ ᱵᱤᱱ ᱟᱨ ᱥᱮᱭᱟᱨ ᱛᱟᱵᱚ ᱵᱤᱱ᱾ ᱟᱨ ᱠᱚᱢᱮᱱᱴ ᱟᱹᱞᱤᱧ᱾ ᱡᱟᱫᱟ ᱥᱮᱭᱟᱨ ᱵᱤᱱ᱾ ᱟᱨ ᱱᱩᱜᱼᱩ ᱱᱩᱭ ᱵᱚᱫᱢᱟᱥ ᱱᱟᱴᱤ ᱵᱚᱭ᱾